ᱵᱮᱝᱜᱚᱞ ᱨᱮᱱᱟᱝ ᱵᱟᱸᱠᱩᱲᱟ ᱡᱤᱞᱟ BCW office ᱨᱮ ᱚᱱᱤᱨᱫᱤᱥᱴᱚ ᱠᱟᱞ ᱞᱟᱹᱜᱤᱫ ᱠᱚ ᱫᱷᱟᱨᱱᱟ ᱨᱮᱠᱚ ᱫᱩᱲᱩᱵᱼᱟ, ᱡᱟᱦᱟᱸ ᱫᱚ SC ST hostel ᱨᱤᱱ ᱥᱴᱩᱰᱮᱱᱴ ᱠᱚ᱾ ᱟᱨ ᱱᱚᱣᱟ ᱫᱷᱟᱨᱱᱟ ᱫᱚ ᱱᱚᱵᱷᱮᱢᱵᱚᱨ 11 ᱟᱨ ᱵᱟᱝᱢᱟ ᱦᱤᱡᱩᱜ ᱠᱟᱱ ᱜᱟᱯᱟ ᱠᱷᱚᱱ ᱮᱦᱚᱵᱚᱜᱼᱟ ᱢᱮᱱᱛᱮ ᱠᱚ ᱞᱟᱹᱭ ᱟᱠᱟᱫᱼᱟ᱾ ᱵᱮᱝᱜᱚᱞ ᱯᱚᱱᱚᱛ ᱨᱮ SC ST hostel ᱨᱤᱱ ᱜᱤᱫᱽᱨᱟᱹ ᱠᱚ ᱦᱳᱥᱴᱮᱞ ᱜᱨᱟᱱᱴ ᱯᱷᱤᱥ ᱱᱤᱛ ᱵᱟᱝ ᱠᱚ ᱮᱢᱟ ᱠᱚ ᱠᱟᱱᱟ, ᱡᱟᱦᱟᱸ ᱤᱫᱤ ᱠᱟᱛᱮ ᱱᱤᱛ ᱟᱠᱚᱣᱟᱜ ᱯᱟᱲᱦᱟᱣ ᱨᱮ ᱮᱴᱠᱮᱴᱚᱬᱮ ᱦᱮᱡ ᱟᱠᱟᱱᱟ᱾ ᱠᱞᱟᱥ 5 ᱠᱷᱚᱱ ᱠᱞᱟᱥ 12 ᱫᱷᱟᱹᱵᱤᱡ ᱨᱤᱱ ᱜᱤᱫᱽᱨᱟᱹ ᱱᱤᱛ ᱦᱳᱥᱴᱮᱞ ᱜᱨᱟᱱᱴ ᱯᱷᱤᱥ ᱵᱟᱝ ᱠᱚ ᱧᱟᱢᱮᱜᱼᱟ᱾ ᱜᱷᱚᱴᱚᱱᱟ ᱱᱚᱣᱟ ᱠᱟᱱᱟ ᱫᱚ, 20 ᱟᱨ 21 ᱥᱟᱞᱮ ᱨᱮᱱᱟᱝ ᱜᱨᱟᱱᱴ ᱯᱷᱤᱥ, ᱡᱟᱦᱟᱸ ᱫᱚ ᱦᱳᱥᱴᱮᱞ ᱜᱨᱟᱱᱴ ᱯᱷᱤᱥ, ᱟᱹᱰᱤ ᱠᱚᱢ ᱜᱮᱠᱚ ᱮᱢᱟ ᱟᱠᱟᱫ ᱠᱚᱣᱟ, ᱢᱮᱱᱠᱷᱟᱱ 2022 ᱨᱮᱱᱟᱝ ᱫᱚ ᱵᱟᱝ ᱩᱛᱟᱹᱨ ᱵᱟᱝ ᱜᱮᱠᱚ ᱮᱢᱟ ᱟᱠᱟᱫ ᱠᱚᱣᱟ, ᱡᱟᱦᱟᱸ ᱤᱫᱤ ᱠᱟᱛᱮ ᱜᱤᱫᱽᱨᱟᱹ ᱠᱚ ᱱᱤᱛᱚᱜ ᱟᱠᱚᱣᱟᱜ ᱛᱤ ᱠᱷᱚᱱ ᱯᱩᱭᱥᱟᱹ ᱮᱢᱛᱮ ᱦᱩᱭ ᱟᱠᱚ ᱠᱟᱱᱟ ᱟᱨ ᱵᱟᱝᱢᱟ ᱜᱟᱨᱰᱤᱭᱟᱱ ᱠᱚ ᱱᱤᱛ ᱯᱩᱭᱥᱟᱹ ᱠᱚ ᱮᱢᱮᱜᱼᱟ ᱟᱠᱚᱣᱟᱜ ᱦᱳᱥᱴᱮᱞ ᱞᱟᱹᱜᱤᱫ᱾ ᱱᱚᱣᱟ ᱚᱱᱤᱨᱫᱤᱥᱴᱚ ᱠᱟᱞ ᱫᱷᱟᱨᱱᱟ ᱨᱮ ᱜᱤᱫᱽᱨᱟᱹ ᱠᱚᱨᱮᱱ ᱜᱟᱨᱰᱤᱭᱟᱱ ᱠᱚ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱟᱹᱭᱩᱨ ᱛᱮ ᱦᱩᱭᱩᱜᱼᱟ ᱢᱮᱱᱛᱮ ᱠᱚ ᱞᱟᱹᱭ ᱟᱠᱟᱫᱼᱟ᱾ ᱥᱚᱨᱠᱟᱨ ᱫᱩᱨᱜᱟ ᱯᱩᱡᱟ ᱨᱮ ᱯᱩᱭᱥᱟᱹᱭ ᱠᱷᱚᱨᱪᱚᱭᱮᱜᱼᱟ, ᱫᱤᱣᱟᱞᱤ ᱨᱮ ᱯᱩᱭᱥᱟᱹᱭ ᱠᱷᱚᱨᱪᱚᱭᱮᱜᱼᱟ, ᱱᱚᱝᱠᱟ ᱜᱮ ᱟᱭᱢᱟ ᱜᱟᱱ ᱛᱮᱣᱦᱟᱨ ᱠᱚᱨᱮ ᱯᱩᱭᱥᱟᱹᱭ ᱠᱷᱚᱨᱪᱟ ᱜᱤᱰᱤᱭᱮᱜᱼᱟ, ᱢᱮᱱᱠᱷᱟᱱ SC ST hostel ᱨᱤᱱ ᱜᱤᱫᱽᱨᱟᱹ ᱠᱚ ᱞᱟᱹᱜᱤᱫ ᱫᱚ ᱯᱩᱭᱥᱟᱹ ᱵᱟᱹᱱᱩᱜᱼᱟ ᱛᱟᱭ, ᱡᱟᱦᱟᱸ ᱤᱫᱤ ᱠᱟᱛᱮ ᱦᱳᱥᱴᱮᱞ ᱜᱨᱟᱱᱴ ᱯᱷᱤᱥ ᱱᱤᱛᱚᱜ ᱵᱟᱭ ᱮᱢᱟ ᱠᱚ ᱠᱟᱱᱟ ᱦᱳᱥᱴᱮᱞ ᱜᱤᱫᱽᱨᱟᱹ ᱠᱚ, ᱡᱟᱦᱟᱸ ᱤᱫᱤ ᱠᱟᱛᱮ ᱱᱤᱛ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱟᱹᱭᱩᱨ ᱛᱮ ᱥᱴᱩᱰᱮᱱᱴ ᱠᱚ ᱥᱟᱶᱛᱮ ᱥᱴᱩᱰᱮᱱᱴ ᱨᱤᱱ ᱜᱟᱶᱛᱟ ᱠᱚ ᱤᱫᱤ ᱠᱟᱛᱮ ᱵᱟᱸᱠᱩᱲᱟ ᱡᱤᱞᱟ ᱨᱮᱱᱟᱝ BCW office ᱥᱟᱢᱱᱟ ᱨᱮ ᱜᱟᱯᱟ ᱠᱷᱚᱱ ᱫᱷᱟᱨᱱᱟ ᱮᱦᱚᱵᱚᱜᱼᱟ ᱟᱨ ᱵᱟᱝᱢᱟ 11 ᱱᱚᱵᱷᱮᱢᱵᱚᱨ ᱦᱤᱞᱳᱜ ᱠᱷᱚᱱ ᱚᱱᱤᱨᱫᱤᱥᱴᱚ ᱠᱟᱞ ᱞᱟᱹᱜᱤᱫ ᱫᱷᱟᱨᱱᱟ ᱨᱮᱠᱚ ᱫᱩᱲᱩᱵᱼᱟ ᱢᱮᱱᱛᱮ ᱞᱟᱹᱭ ᱟᱠᱟᱫ ᱠᱚ᱾ ᱱᱚᱣᱟ ᱜᱷᱚᱴᱚᱱᱟ ᱯᱩᱨᱟᱹ ᱵᱟᱲᱟᱭ ᱞᱟᱹᱜᱤᱫ ᱵᱟᱵᱩᱱᱟᱛᱷ ᱴᱩᱰᱩ, ᱵᱟᱸᱠᱩᱲᱟ ᱥᱚᱫᱚᱨ ᱛᱚᱨᱚᱯ ᱯᱟᱨᱜᱟᱱᱟ ᱵᱟᱵᱟ ᱟᱵᱚ ᱥᱟᱞᱟᱜ ᱢᱮᱱᱟᱜ ᱟᱠᱟᱫ ᱠᱤᱱᱟ, ᱟᱹᱠᱤᱱ ᱴᱷᱮᱱ ᱠᱷᱚᱱ ᱜᱮ ᱯᱩᱨᱟᱹ ᱥᱟᱢᱮᱞᱟᱭ ᱥᱟᱺᱦᱤᱡ ᱵᱚ ᱟᱸᱡᱚᱢᱟ᱾ ᱜᱟᱯᱟ ᱱᱚᱜᱼᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱥᱴᱟ ᱠᱷᱚᱱ ᱵᱟᱸᱠᱩᱲᱟ ᱡᱮᱞᱟ ᱵᱮᱯᱤ, ᱡᱟᱦᱟᱸ ᱫᱚ ᱵᱟᱸᱠᱩᱲᱟ ᱡᱮᱞᱟ ᱫᱚᱯᱛᱚᱨ BCW office ᱨᱮ ᱰᱮᱯᱩᱴᱮᱥᱚᱱ ᱢᱮᱱᱟᱜᱼᱟ, ᱡᱟᱦᱟᱸ ᱰᱮᱯᱩᱴᱮᱥᱚᱱ ᱫᱚ ᱦᱩᱭᱩᱜ ᱠᱟᱱᱟ ᱵᱤᱠᱠᱷᱳᱵ ᱥᱚᱢᱟᱵᱮᱥ, ᱵᱤᱠᱠᱷᱳᱵ ᱢᱤᱪᱷᱤᱞ, ᱛᱟᱯᱚᱨᱮ ᱚᱱᱤᱨᱫᱤᱥᱴᱚ ᱠᱟᱞᱮᱨ ᱡᱚᱱᱱᱚ ᱫᱷᱚᱨᱱᱟ, ᱢᱟᱱᱮ ᱫᱤᱱ ᱵᱷᱳᱨ ᱟᱵᱚᱨᱮᱱ ᱦᱳᱥᱴᱮᱞᱟᱨ ᱜᱤᱫᱽᱨᱟᱹ ᱠᱚ, ᱡᱟᱦᱟᱸᱭ ᱫᱚ 5 ᱠᱷᱚᱱ 12 ᱯᱚᱨᱡᱚᱱᱛᱚ ᱦᱳᱥᱴᱮᱞ ᱨᱮᱠᱚ ᱛᱟᱦᱮᱱᱟ, ᱱᱩᱠᱩᱣᱟᱜ ᱮᱠᱟᱣᱩᱱᱴ ᱨᱮ ᱥᱚᱨᱠᱟᱨ ᱴᱟᱠᱟ ᱵᱟᱭ ᱮᱢᱟ, ᱩᱱ ᱵᱷᱳᱨ ᱜᱮ ᱚᱱᱟ ᱞᱟᱲᱟᱣᱱᱟ ᱡᱟᱦᱟᱸ, ᱚᱱᱟ ᱫᱚ ᱠᱟᱡᱟᱠ ᱥᱟᱞᱟᱜ ᱜᱮ ᱦᱩᱭᱩᱜᱼᱟ ᱟᱨ ᱚᱱᱤᱨᱫᱤᱥᱴᱚ ᱠᱟᱞᱮᱨ ᱡᱚᱱᱱᱚ ᱦᱩᱭᱩᱜᱼᱟ, ᱡᱟᱦᱟᱸ ᱫᱚ ᱦᱩᱭᱩᱜ ᱠᱟᱱᱟ 2022 ᱥᱟᱞ ᱨᱮᱭᱟᱜ ᱱᱚᱜᱼᱚᱭ ᱡᱮ ᱱᱚᱜᱼᱚᱭ ᱱᱚᱵᱷᱮᱢᱵᱚᱨ ᱪᱟᱸᱫᱚ ᱞᱮᱵᱮᱫ ᱠᱮᱫᱟᱭ, ᱢᱟᱱᱮ ᱯᱨᱟᱭ 11 ᱢᱟᱥ ᱦᱩᱭᱱᱟ᱾ ᱱᱚᱣᱟ 11 ᱢᱟᱥ ᱨᱮᱭᱟᱜ ᱢᱚᱫᱽᱫᱷᱮ ᱨᱮᱦᱚᱸ ᱱᱚᱜᱼᱚᱭ ᱦᱳᱥᱴᱮᱞ ᱜᱨᱮᱱᱴ ᱥᱚᱨᱠᱟᱨ ᱱᱩᱠᱩ ᱯᱟᱹᱴᱷᱩᱣᱟᱹ ᱠᱚ ᱵᱟᱭ ᱮᱢᱟᱫ ᱠᱚᱣᱟ᱾ ᱠᱷᱩᱵ ᱡᱚᱛ ᱥᱟᱢᱟᱱᱱᱚ ᱦᱚᱭᱛᱚ ᱚᱱᱟ ᱫᱚ ᱮᱢ ᱟᱠᱟᱫᱟᱭ ᱢᱮᱱᱛᱮ ᱫᱚ ᱚᱱᱟ ᱫᱚ ᱦᱟᱸᱜ ᱴᱷᱤᱠ ᱵᱟᱝ ᱠᱟᱱᱟ᱾ ᱦᱚᱭᱛᱚ 2-3% ᱴᱟᱠᱟᱭ ᱮᱢ ᱠᱟᱫᱟ ᱠᱤᱪᱷᱩ ᱠᱤᱪᱷᱩ ᱤᱥᱠᱩᱞ ᱨᱮ, ᱱᱤᱭᱟᱹ ᱴᱩᱠᱩᱱ ᱜᱮ᱾ ᱢᱮᱱᱠᱷᱟᱱ ᱱᱚᱜᱼᱚᱭ ᱡᱮ ᱱᱚᱜᱼᱚᱭ 98%, ᱯᱨᱟᱭ 98% ᱜᱮ ᱵᱚᱞᱟ ᱪᱚᱞᱮ ᱡᱮ ᱵᱟᱸᱠᱩᱲᱟ ᱡᱮᱞᱟ ᱨᱮᱭᱟᱜ ᱚᱠᱟ ᱤᱥᱠᱩᱞ ᱨᱮᱜᱮ, ᱪᱮᱫ ᱟᱥᱨᱚᱢ ᱦᱳᱥᱴᱮᱞ ᱟᱨ ᱪᱮᱫ ᱤᱥᱠᱩᱞ ᱮᱴᱟᱪ ᱦᱳᱥᱴᱮᱞ, ᱱᱚᱣᱟ ᱨᱮ ᱡᱟᱦᱟᱸᱭ ᱯᱟᱹᱴᱷᱩᱣᱟᱹ ᱠᱚᱠᱚ ᱛᱟᱦᱮᱱᱟ, 5 ᱠᱷᱚᱱ 12 ᱯᱚᱨᱡᱚᱱᱛᱚ, ᱴᱟᱠᱟ ᱵᱟᱭ ᱮᱢ ᱟᱠᱟᱫ ᱠᱚᱣᱟ᱾ ᱛᱟᱦᱞᱮ ᱴᱟᱠᱟ ᱡᱚᱠᱷᱚᱱ ᱵᱟᱭ ᱮᱢ ᱟᱠᱟᱫ ᱠᱚᱣᱟ, ᱛᱟᱦᱞᱮ ᱞᱟᱠᱷ ᱞᱟᱠᱷ ᱴᱟᱠᱟ, 15 ᱞᱟᱠᱷ, 20 ᱞᱟᱠᱷ, 25 ᱞᱟᱠᱷ, ᱱᱩᱱᱟᱹᱜ ᱱᱩᱱᱟᱹᱜ ᱜᱟᱱ ᱴᱟᱠᱟᱣᱟᱜ ᱵᱚᱡᱷᱟ ᱨᱮ ᱱᱤᱛᱚᱜ ᱱᱩᱠᱩ ᱦᱳᱥᱴᱮᱞ ᱥᱩᱯᱟᱨ ᱠᱚ ᱥᱮ ᱦᱮᱰᱢᱟᱥᱴᱟᱨ ᱢᱚᱥᱟᱭ ᱠᱚ ᱢᱮᱱᱟᱜ ᱠᱚᱣᱟ᱾ ᱛᱟᱦᱞᱮ ᱱᱚᱜᱼᱚᱭ ᱡᱮ ᱫᱷᱟᱨ ᱫᱮᱱᱟ ᱱᱩᱱᱟᱹᱜ ᱦᱩᱭᱩᱜ ᱠᱟᱱᱟ, ᱱᱩᱠᱩ ᱠᱚ ᱢᱮᱱᱫᱟ, ᱜᱟᱨᱡᱮᱱᱥ ᱠᱚᱠᱚ ᱢᱮᱛᱟ ᱠᱚ ᱠᱟᱱᱟ ᱡᱮ ᱛᱟᱦᱞᱮ ᱟᱞᱮ ᱫᱚ ᱦᱳᱥᱴᱮᱞ ᱟᱫᱚ ᱵᱟᱞᱮ ᱪᱟᱹᱞᱩ ᱫᱟᱲᱮᱭᱟᱜᱼᱟ᱾ ᱛᱟᱦᱞᱮ ᱦᱳᱥᱴᱮᱞ ᱵᱟᱞᱮ ᱪᱟᱹᱞᱩᱭᱟ, ᱱᱤᱛᱚᱜ ᱜᱮ ᱜᱤᱫᱽᱨᱟᱹ ᱠᱚ ᱤᱫᱤ ᱠᱚᱯᱮ ᱥᱮ ᱟᱞᱮ ᱫᱚ ᱫᱟᱨᱟᱭ ᱠᱟᱱ ᱥᱮᱨᱢᱟ ᱦᱳᱥᱴᱮᱞ ᱫᱚᱞᱮ ᱵᱚᱱᱫᱚᱭ ᱜᱮᱭᱟ᱾ ᱟᱫᱚ ᱱᱚᱜᱼᱚᱭ ᱡᱮ ᱢᱤᱫᱴᱟᱝ ᱟᱥᱚᱝᱠᱟ ᱵᱩᱡᱷᱟᱹᱜ ᱠᱟᱱᱟ, ᱥᱚᱨᱠᱟᱨ ᱪᱮᱫᱟᱜ ᱮ ᱱᱚᱝᱠᱟᱭᱮᱫᱟᱭᱮ, ᱱᱚᱜᱼᱚᱭ ᱯᱟᱲᱦᱟᱜ ᱪᱮᱛᱟᱱ ᱨᱮᱜᱮ, SC ST ᱜᱤᱫᱽᱨᱟᱹ ᱠᱚ ᱪᱮᱛᱟᱱ ᱨᱮᱜᱮ ᱱᱚᱜᱼᱚᱭ ᱡᱮ ᱥᱚᱨᱠᱟᱨᱟᱜ ᱡᱟᱦᱟᱸ ᱫᱚ, ᱱᱚᱣᱟ ᱫᱚ ᱠᱳᱱᱳ ᱫᱟᱱ ᱫᱷᱮᱱ ᱨᱮᱭᱟᱜ ᱫᱚ ᱵᱟᱝ ᱠᱟᱱᱟ, ᱱᱚᱣᱟ ᱫᱚ ᱢᱳᱣᱞᱤᱠ ᱚᱫᱷᱤᱠᱟᱨ ᱠᱟᱱᱟ᱾ ᱱᱩᱠᱩ ᱜᱤᱫᱽᱨᱟᱹ ᱠᱚ ᱦᱳᱥᱴᱮᱞ ᱨᱮ ᱫᱚᱦᱚ ᱠᱟᱛᱮ ᱴᱟᱠᱟ ᱥᱚᱨᱠᱟᱨᱮ ᱮᱢᱟ ᱠᱚᱣᱟ, ᱛᱚ ᱱᱚᱜᱼᱚ ᱱᱚᱣᱟ ᱱᱚᱜᱼᱚᱭ ᱡᱮ ᱵᱟᱭ ᱮᱢᱟ ᱠᱚ ᱠᱟᱱᱟ, ᱱᱚᱣᱟ ᱟᱹᱰᱤ ᱵᱚᱛᱚᱨ ᱵᱩᱡᱩᱜ ᱠᱟᱱᱟ᱾ ᱱᱚᱣᱟ ᱞᱮᱠᱟᱛᱮ ᱱᱚᱜᱼᱚᱭ ᱢᱤᱴᱤᱝ ᱠᱚᱦᱚᱸ ᱪᱟᱞᱟᱜ ᱠᱟᱱᱟ, ᱯᱟᱹᱴᱷᱩᱣᱟᱹ ᱠᱚ ᱥᱟᱶᱛᱮ ᱦᱚᱸ ᱢᱤᱴᱤᱝ ᱪᱟᱞᱟᱜ ᱠᱟᱱᱟ, ᱚᱱᱟ ᱥᱟᱶᱛᱮ ᱯᱟᱹᱴᱷᱩᱣᱟᱹ ᱨᱮᱱ ᱜᱟᱨᱡᱮᱱᱥ ᱠᱚ ᱥᱟᱞᱟᱜ ᱦᱚᱸ ᱢᱤᱴᱤᱝ ᱪᱟᱞᱟᱜ ᱠᱟᱱᱟ, ᱨᱟᱹᱢᱡᱷᱟᱹᱣ ᱦᱩᱭ ᱠᱟᱱᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱡᱮᱞᱟ ᱨᱮᱭᱟᱜ ᱡᱮᱞᱟ ᱠᱚᱢᱤᱴᱤ ᱥᱟᱶᱛᱮ ᱦᱚᱸ ᱜᱟᱞᱢᱟᱨᱟᱣ ᱦᱩᱭ ᱠᱟᱱᱟ, ᱛᱚᱞᱟᱴ ᱠᱚᱢᱤᱴᱤ ᱠᱚ ᱥᱟᱶᱛᱮ ᱜᱟᱞᱢᱟᱨᱟᱣ ᱦᱩᱭ ᱠᱟᱱᱟ᱾ ᱱᱩᱠᱩ ᱠᱚ ᱜᱚᱲᱚ ᱨᱮ ᱢᱮᱱᱟᱜ ᱠᱚᱣᱟ, ᱯᱟᱨᱜᱟᱱᱟ ᱢᱚᱦᱚᱞ ᱜᱚᱲᱚ ᱨᱮ ᱢᱮᱱᱟᱜ ᱠᱚᱣᱟ, ᱚᱱᱟ ᱥᱟᱶᱛᱮ ᱱᱚᱣᱟ ᱡᱮ ᱦᱳᱥᱴᱮᱞ ᱜᱨᱟᱱᱴ ᱯᱷᱤᱥ ᱡᱟᱦᱟᱸ ᱛᱟᱠᱚ ᱢᱮᱱᱟᱜᱼᱟ, ᱱᱚᱣᱟ ᱡᱩᱫᱤ ᱵᱟᱝ ᱠᱚ ᱧᱟᱢᱮᱫ ᱠᱷᱟᱱ ᱪᱮᱫ ᱦᱳᱥᱴᱮᱞ ᱵᱚᱱᱫᱚ ᱪᱮᱛᱟᱱ ᱨᱮ ᱦᱩᱭ, ᱢᱟᱱᱮ ᱥᱚᱢᱚᱥᱥᱟ ᱦᱤᱡᱩᱜ ᱠᱟᱱᱟ? ᱦᱳᱭ, ᱱᱚᱣᱟ ᱜᱨᱮᱱᱴ ᱡᱩᱫᱤ ᱵᱟᱠᱚ ᱧᱟᱢᱟ, ᱛᱟᱦᱚᱞᱮ ᱠᱷᱟᱱ ᱫᱚ ᱱᱚᱣᱟ ᱦᱳᱥᱴᱮᱞ ᱵᱚᱱᱫᱚ ᱨᱮᱭᱟᱜ ᱜᱮ ᱢᱤᱫᱴᱟᱝ ᱠᱚ ᱞᱟᱹᱭ ᱫᱟ ᱠᱚ ᱡᱮ 2023 ᱨᱮᱫᱚ ᱟᱞᱮ ᱫᱚ ᱦᱳᱥᱴᱮᱞ ᱫᱚ ᱵᱟᱝᱞᱮ ᱪᱟᱹᱞᱩᱭᱟᱞᱮ᱾ ᱢᱟᱱᱮ ᱟᱞᱮᱭᱟᱜ ᱚᱲᱟᱜ ᱨᱮᱭᱟᱜ ᱴᱟᱠᱟ ᱛᱮᱫᱚ ᱛᱚ ᱦᱳᱥᱴᱮᱞ ᱫᱚ ᱵᱟᱝᱞᱮ ᱪᱟᱹᱞᱩ ᱫᱟᱲᱮᱭᱟᱜᱼᱟ᱾ ᱛᱟᱦᱞᱮ ᱱᱚᱜᱼᱚ ᱱᱟ ᱢᱤᱫᱴᱟᱝ ᱟᱱᱟᱴ, ᱡᱟᱦᱟᱸ ᱟᱱᱟᱴ ᱫᱚ ᱡᱩᱫᱤ ᱱᱚᱣᱟ ᱥᱤᱨᱡᱟᱹᱜᱼᱟ, ᱦᱳᱥᱴᱮᱞ ᱠᱚ ᱡᱩᱫᱤ ᱵᱚᱱᱫᱚᱜᱼᱟ, ᱛᱟᱦᱞᱮ ᱟᱵᱚᱨᱮᱱ ᱥᱟᱱᱛᱟᱲ ᱯᱟᱹᱴᱷᱩᱣᱟᱹ ᱠᱚᱫᱚ, ᱵᱤᱥᱮᱥ ᱠᱚᱨᱮ ᱡᱟᱦᱟᱸᱭ ᱫᱚ ᱟᱵᱚ ᱫᱚ ᱦᱳᱥᱴᱮᱞ ᱨᱮ ᱛᱟᱦᱮᱸ ᱠᱟᱛᱮ ᱜᱮ ᱚᱞᱚᱜ ᱯᱟᱲᱦᱟᱜ ᱵᱚᱱ ᱥᱮᱬᱟ ᱟᱠᱟᱫᱟ, ᱥᱮ ᱠᱤᱪᱷᱩᱴᱟ ᱟᱵᱚ ᱵᱚᱱ ᱱᱚᱜᱼᱚᱭ ᱡᱮ 6.5% ᱢᱤᱫᱴᱟᱝ ᱨᱤᱡᱟᱨᱵᱷ ᱠᱳᱴᱟ ᱢᱮᱱᱟᱜᱼᱟ, ᱱᱚᱣᱟ ᱨᱮ ᱟᱵᱚ ᱵᱚᱱ ᱠᱟᱹᱢᱤᱭ ᱫᱟᱵᱚᱱ, ᱥᱚᱨᱠᱟᱨᱤ ᱪᱟᱹᱠᱨᱤ ᱱᱚᱠᱨᱤᱭ ᱫᱟᱵᱚᱱ, ᱱᱚᱣᱟ ᱫᱚ ᱦᱳᱥᱴᱮᱞ ᱨᱮ ᱛᱟᱦᱮᱸ ᱠᱟᱛᱮ ᱜᱮ ᱥᱚᱢᱵᱷᱚᱵ ᱦᱩᱭ ᱠᱟᱱᱟ᱾ ᱚᱲᱟᱜ ᱨᱮ ᱛᱟᱦᱮᱸ ᱠᱟᱛᱮ ᱫᱚ ᱟᱵᱚᱨᱮᱱ ᱱᱚᱜᱼᱚᱭ ᱡᱮ ᱨᱮᱸᱜᱮᱡ ᱚᱨᱮᱡ ᱜᱟᱨᱡᱮᱱᱥ ᱠᱚ ᱢᱮᱱᱟᱜ ᱠᱚᱣᱟ, ᱜᱚ ᱵᱟᱵᱟ ᱠᱚ ᱢᱮᱱᱟᱜ ᱠᱚᱣᱟ, ᱱᱩᱠᱩ ᱟᱛᱮᱫ ᱫᱚ, ᱢᱟᱱᱮ ᱚᱲᱟᱜ ᱨᱮᱭᱟᱜ ᱠᱷᱚᱨᱪᱟ ᱛᱮᱫᱚ ᱟᱵᱚᱨᱮᱱ ᱵᱟᱹᱵᱩ ᱢᱟᱹᱭ ᱛᱟᱠᱚ ᱫᱚ ᱩᱱᱟᱹᱜ ᱞᱟᱯᱷᱟᱝ ᱥᱮᱪᱮᱫ ᱚᱞᱚᱜ ᱯᱟᱲᱦᱟᱜ ᱟᱵᱚ ᱵᱟᱵᱚᱱ ᱥᱮᱬᱟ ᱦᱚᱪᱚ ᱫᱟᱲᱮᱭᱟᱠᱚᱣᱟ᱾ ᱛᱟᱦᱚᱞᱮ ᱦᱳᱥᱴᱮᱞ ᱨᱮᱜᱮ ᱱᱚᱣᱟ ᱫᱚ ᱥᱚᱢᱵᱷᱚᱵ᱾ ᱦᱳᱥᱴᱮᱞ ᱵᱚᱱᱫᱚ ᱞᱮᱱᱠᱷᱟᱱ ᱫᱚ ᱱᱚᱜᱼᱚ ᱱᱚᱣᱟ ᱵᱟᱹᱵᱩ ᱛᱟᱠᱚ ᱢᱟᱹᱭ ᱛᱟᱠᱚ ᱡᱟᱦᱟᱸ ᱚᱞᱚᱜ ᱯᱟᱲᱦᱟᱜ ᱠᱚ ᱥᱮᱬᱟᱭᱮᱫᱟ, ᱱᱚᱣᱟ ᱫᱚ ᱩᱱᱟᱹᱜ ᱞᱟᱯᱷᱟᱝ ᱥᱮᱪᱮᱫ ᱫᱷᱟᱹᱵᱤᱡ ᱟᱵᱚ ᱵᱟᱵᱚᱱ ᱯᱟᱲᱦᱟᱣ ᱦᱚᱪᱚ ᱫᱟᱲᱮᱭᱟᱠᱚᱣᱟ᱾ ᱱᱚᱣᱟ ᱢᱤᱫᱴᱟᱝ ᱟᱱᱟᱴ ᱵᱩᱡᱷᱟᱹᱜ ᱠᱟᱱᱟ᱾ ᱱᱚᱜᱼᱚᱭ ᱡᱮ ᱵᱟᱰᱟᱭᱚᱜ ᱠᱟᱱᱟ ᱫᱚ, ᱢᱟᱱᱮ 3 ᱥᱮᱨᱢᱟ ᱜᱟᱱ ᱦᱩᱭᱱᱟ, ᱴᱷᱤᱠ ᱵᱷᱟᱵᱽ ᱨᱮ ᱵᱟᱠᱚ ᱮᱢᱚᱜ ᱠᱟᱱᱟ ᱱᱚᱣᱟ ᱦᱳᱥᱴᱮᱞ ᱜᱨᱟᱣᱩᱱᱰ᱾ ᱪᱮᱫ ᱞᱮᱠᱟ ᱪᱟᱹᱞᱩ ᱦᱤᱡᱩᱜ ᱠᱟᱱᱟ ᱱᱚᱣᱟ 3 ᱥᱮᱨᱢᱟ, ᱪᱮᱫ ᱞᱮᱠᱟ ᱠᱚ ᱪᱟᱹᱞᱩ ᱟᱹᱜᱩ ᱟᱠᱟᱫ ᱱᱤᱛᱚᱜ ᱵᱷᱳᱨ ᱦᱳᱥᱴᱮᱞ ᱠᱚ? ᱦᱮᱸ, ᱟᱫᱚ ᱠᱤᱪᱷᱩ ᱠᱤᱪᱷᱩ ᱥᱠᱩᱞ ᱨᱮ ᱡᱮᱢᱚᱱ 2020, 2021 ᱨᱮ ᱮᱢ ᱟᱠᱟᱫᱟ ᱠᱚ ᱠᱤᱪᱷᱩ ᱠᱤᱪᱷᱩ ᱫᱚ, ᱛᱚᱵᱩ ᱵᱟᱹᱠᱤ ᱠᱚ ᱫᱚᱦᱚ ᱟᱠᱟᱫᱟ᱾ ᱧᱮᱞᱚᱜᱚᱜ ᱠᱟᱱᱟ ᱱᱚᱰᱮ ᱵᱮᱝᱜᱚᱞ ᱨᱮ ᱡᱮ ᱟᱵᱚ ᱟᱹᱫᱤᱵᱟᱹᱥᱤ ᱜᱮ, ᱵᱤᱥᱮᱥ ᱠᱚᱨᱮ ᱟᱵᱚᱣᱟᱜ ᱜᱨᱮᱱᱴ ᱜᱮ ᱵᱟᱝ ᱧᱟᱢᱚᱜ ᱠᱟᱱᱟ᱾ BCW ᱫᱚᱯᱛᱚᱨ ᱠᱷᱚᱱ ᱡᱟᱦᱟᱸᱭ ᱠᱚᱫᱚ ᱩᱱᱠᱩ ᱤᱭᱟᱹ ᱠᱚ ᱢᱮᱱᱟᱜ ᱠᱚᱣᱟ, OBC ᱠᱚ ᱢᱮᱱᱟᱜ ᱠᱚᱣᱟ, ᱥᱮ SC ᱠᱚ ᱢᱮᱱᱟᱜ ᱠᱚᱣᱟ, ᱩᱱᱠᱩ ᱫᱚ ᱴᱷᱤᱠ ᱥᱚᱢᱚᱭ ᱥᱚᱢᱚᱭ ᱨᱮᱜᱮ ᱠᱚ ᱧᱟᱢ ᱮᱫᱟ ᱠᱚ᱾ ᱟᱵᱚ ᱥᱟᱱᱛᱟᱲ ᱟᱹᱫᱤᱵᱟᱹᱥᱤ ᱠᱚ ᱡᱟᱦᱟᱸᱭ ᱛᱤᱱᱟᱹᱜ ᱢᱮᱱᱟᱜ ᱠᱚᱣᱟ ᱯᱟᱹᱴᱷᱩᱣᱟᱹ ᱠᱚ, ᱱᱩᱠᱩ ᱨᱮᱜᱮ ᱱᱚᱜᱼᱚ ᱱᱚᱣᱟ ᱴᱟᱠᱟ ᱫᱚ ᱴᱷᱤᱠ ᱴᱷᱟᱠ ᱥᱚᱨᱠᱟᱨ ᱵᱟᱭ ᱮᱢ ᱟᱠᱟᱫᱟ᱾ ᱩᱱᱠᱩ ᱫᱚ ᱠᱚ ᱴᱷᱤᱠ ᱴᱷᱟᱠ ᱜᱮᱠᱚ ᱧᱟᱢ ᱮᱫᱟ ᱠᱚ᱾ ᱟᱵᱚᱨᱮᱱ ᱜᱤᱫᱽᱨᱟᱹ ᱜᱮ ᱵᱟᱠᱚ ᱧᱟᱢ ᱮᱫᱟ᱾ ᱟᱫᱚ ᱚᱠᱚ ᱵᱟᱲᱟᱭ ᱱᱚᱣᱟ ᱫᱚ ᱪᱮᱫᱟᱜ, ᱱᱚᱣᱟ ᱨᱮᱭᱟᱜ ᱠᱟᱨᱚᱱ, ᱞᱚᱠᱠᱷᱚ ᱩᱫᱽᱫᱮᱥᱥᱚ ᱪᱮᱫ ᱠᱟᱱᱟ, ᱵᱟᱝ ᱵᱩᱡᱷᱟᱹᱜ ᱠᱟᱱᱟ᱾ ᱱᱚᱰᱮ ᱜᱮ ᱵᱚᱛᱚᱨ ᱫᱚ, ᱡᱮ ᱮᱴᱟᱜ ᱠᱚ ᱞᱟᱹᱜᱤᱫ ᱫᱚ ᱴᱟᱠᱟ ᱥᱚᱨᱠᱟᱨᱮ ᱮᱞᱚᱴ ᱮᱫᱟᱭ, ᱜᱨᱮᱱᱴ ᱮᱫᱟᱭ, ᱮᱴᱟᱜ ᱠᱷᱟᱛ ᱨᱮᱫᱚ ᱱᱚᱜᱼᱚᱭ ᱥᱚᱨᱠᱟᱨ ᱴᱟᱠᱟᱭ ᱮᱢ ᱮᱫᱟ, ᱴᱷᱤᱠ ᱴᱷᱤᱠ ᱴᱟᱭᱤᱢ ᱨᱮᱜᱮ ᱮᱢ ᱮᱫᱟ, ᱢᱮᱱᱠᱷᱟᱱ ᱯᱟᱲᱦᱟᱜ ᱠᱷᱮᱛᱨᱮ ᱨᱮᱜᱮ ᱟᱵᱚ ᱟᱹᱫᱤᱵᱟᱹᱥᱤ ᱥᱟᱱᱛᱟᱲ ᱯᱟᱹᱴᱷᱩᱣᱟᱹ ᱠᱚ, ᱱᱩᱠᱩ ᱜᱮᱠᱚ ᱵᱟᱠᱚ ᱧᱟᱢᱮᱫ ᱛᱟᱵᱚᱱᱟ ᱴᱟᱠᱟ᱾ ᱟᱹᱰᱤ ᱱᱚᱜᱼᱚ ᱱᱟ ᱜᱮ ᱠᱷᱟᱨᱟᱯ ᱵᱩᱡᱷᱟᱹᱜ ᱠᱟᱱᱟ, ᱡᱟᱦᱟᱸ ᱦᱚᱛᱮᱡ ᱛᱮ ᱦᱳᱥᱴᱮᱞ ᱱᱤᱛᱚᱜ ᱵᱚᱱᱫᱚ ᱞᱟᱹᱜᱤᱫ ᱛᱮ ᱪᱟᱞᱟᱜ ᱠᱟᱱᱟ᱾ ᱟᱪᱪᱷᱟ, ᱱᱤᱛᱚᱜ ᱵᱷᱳᱨ ᱪᱮᱫ ᱞᱮᱠᱟ ᱠᱚ ᱪᱟᱹᱞᱩ ᱟᱹᱜᱩ ᱟᱠᱟᱫᱼᱟ? ᱢᱟᱱᱮ ᱟᱠᱚ ᱱᱤᱡᱮᱨ ᱯᱩᱭᱥᱟᱹ ᱠᱷᱚᱨᱪᱟ ᱠᱟᱛᱮᱫ ᱠᱚ ᱪᱟᱹᱞᱩ ᱟᱹᱜᱩ ᱟᱠᱟᱫᱼᱟ ᱪᱮ ᱪᱮᱫ ᱞᱮᱠᱟ? ᱪᱮ ᱩᱱᱠᱩ ᱡᱟᱦᱟᱸᱭ ᱢᱟᱱᱮ ᱦᱳᱥᱴᱮᱞ ᱨᱮ ᱠᱚᱨᱢᱚᱨᱚᱛ ᱢᱮᱱᱟᱜ ᱠᱚ, ᱣᱟᱨᱠᱚᱨ ᱠᱚ, ᱦᱳᱥᱴᱮᱞ ᱨᱮᱱ ᱣᱟᱨᱰᱮᱱ ᱠᱚ ᱪᱮ ᱥᱤᱠᱩᱨᱤᱴᱤ ᱜᱟᱨᱰ ᱠᱚ, ᱱᱩᱠᱩ ᱠᱚ ᱯᱩᱭᱥᱟᱹ ᱚᱠᱟ ᱞᱮᱠᱟ ᱠᱚ ᱧᱟᱢᱮᱜᱼᱟ ᱱᱤᱛᱚᱜ? ᱦᱮᱸ, ᱱᱤᱛᱚᱜ ᱱᱚᱝᱠᱟᱱᱟᱜ ᱚᱵᱚᱥᱛᱷᱟ ᱨᱮ ᱱᱤᱛᱚᱜ ᱯᱟᱲᱟᱣ ᱟᱠᱟᱱᱟ, ᱡᱟᱦᱟᱸ ᱫᱚ ᱵᱟᱫᱽᱫᱷᱚ ᱟᱠᱟᱱᱟ ᱠᱚ ᱱᱩᱠᱩ ᱦᱳᱥᱴᱮᱞ ᱥᱩᱯᱟᱨ ᱠᱚ ᱥᱮ ᱦᱮᱰᱢᱟᱥᱴᱟᱨ ᱠᱚ ᱵᱟᱫᱽᱫᱷᱚ ᱟᱠᱟᱱᱟ᱾ ᱱᱩᱠᱩ ᱯᱟᱹᱴᱷᱩᱣᱟᱹ ᱨᱮᱱ ᱜᱚ-ᱵᱟᱵᱟ ᱴᱷᱮᱱ ᱠᱷᱚᱱ ᱦᱚᱸ ᱯᱚᱭᱥᱟ ᱠᱚ ᱠᱚᱭᱮᱫ ᱠᱚᱣᱟ ᱠᱚ, ᱡᱟᱦᱟᱸ ᱫᱚ ᱚᱱᱟ ᱫᱚ ᱥᱤᱠᱷᱟᱨ ᱚᱫᱷᱤᱠᱟᱨ ᱟᱭᱤᱱ ᱨᱮᱫᱚ ᱚᱱᱟ ᱫᱚ ᱵᱟᱭ ᱵᱟᱛᱟᱣᱟ ᱚᱱᱟ ᱱᱤᱭᱚᱢ ᱫᱚ᱾ ᱮᱱᱛᱮ ᱨᱮᱦᱚᱸ ᱠᱚ ᱵᱟᱫᱽᱫᱷᱚᱜ ᱠᱟᱱᱟ ᱠᱚ, ᱜᱚ-ᱵᱟᱵᱟ ᱦᱚᱭᱛᱚ ᱢᱮᱨᱚᱢ ᱵᱷᱤᱰᱤ ᱟᱠᱷᱨᱤᱧ ᱠᱟᱛᱮ, ᱦᱩᱲᱩ ᱪᱟᱣᱞᱮ ᱟᱠᱷᱨᱤᱧ ᱠᱟᱛᱮ ᱠᱚ ᱦᱳᱥᱴᱮᱞ ᱨᱮ ᱴᱟᱠᱟ ᱠᱚ ᱡᱚᱢᱟᱭ ᱫᱟᱠᱚ, ᱡᱟᱦᱟᱸ ᱫᱚ ᱥᱚᱨᱠᱟᱨᱟᱜ ᱫᱟᱭᱤᱛᱛᱚ ᱠᱟᱱᱟ ᱴᱟᱠᱟ ᱮᱢ ᱨᱮᱭᱟᱜ᱾ ᱟᱹᱰᱤ ᱠᱚᱥᱴᱚ ᱠᱟᱛᱮ ᱟᱵᱚ ᱱᱩᱠᱩ ᱦᱳᱥᱴᱮᱞᱟᱨ ᱨᱮᱱ ᱜᱚ ᱵᱟᱵᱟ ᱠᱚ ᱫᱟᱨᱮ ᱠᱚ ᱟᱠᱷᱨᱤᱧ ᱠᱟᱛᱮ ᱨᱮᱦᱚᱸ, ᱢᱮᱨᱚᱢ ᱵᱷᱤᱰᱤ ᱟᱠᱷᱨᱤᱧ ᱠᱟᱛᱮ ᱨᱮᱦᱚᱸ, ᱦᱩᱲᱩ ᱪᱟᱣᱞᱮ ᱟᱠᱷᱨᱤᱧ ᱠᱟᱛᱮ ᱨᱮᱦᱚᱸ ᱱᱚᱣᱟ ᱯᱚᱭᱥᱟ ᱠᱚ ᱮᱢ ᱮᱫᱟ ᱠᱚ᱾ ᱚᱱᱟ ᱞᱮᱠᱟᱛᱮ ᱱᱤᱛᱚᱜ ᱦᱳᱥᱴᱮᱞ ᱪᱟᱞᱟᱜ ᱠᱟᱱᱟ᱾ ᱟᱨ ᱚᱱᱟ ᱠᱷᱚᱱ ᱜᱮ ᱱᱩᱠᱩ ᱢᱮᱱᱮᱫᱼᱟ ᱞᱤᱧ ᱜᱟᱯᱟ ᱦᱟᱸᱜ ᱢᱤᱪᱷᱤᱞ ᱨᱮᱫᱚ ᱮᱠᱷᱮᱱ ᱵᱟᱸᱠᱩᱲᱟ ᱡᱮᱞᱟ, ᱢᱟᱱᱮ ᱵᱟᱸᱠᱩᱲᱟ ᱡᱮᱞᱟ BCW office ᱨᱮᱜᱮ ᱦᱩᱭᱩᱜ ᱠᱟᱱᱟ ᱪᱮ ᱜᱚᱴᱟ ᱵᱮᱝᱜᱚᱞ ᱥᱟᱨᱟ ᱨᱮ ᱦᱩᱭᱩᱜ ᱠᱟᱱᱟ? ᱦᱮᱸ, ᱟᱫᱚ ᱜᱟᱯᱟ ᱫᱚ ᱦᱟᱸᱜ ᱵᱟᱸᱠᱩᱲᱟ ᱡᱮᱞᱟ ᱢᱚᱛᱚ ᱨᱮᱜᱮ ᱟᱥᱟ ᱠᱚᱨᱮ, ᱜᱟᱯᱟ ᱵᱟᱸᱠᱩᱲᱟ ᱡᱮᱞᱟ ᱢᱚᱛᱚ ᱨᱮᱜᱮ ᱱᱚᱣᱟ BCW ᱫᱚᱯᱛᱚᱨ ᱨᱮ ᱱᱚᱣᱟ ᱰᱮᱯᱩᱴᱮᱥᱚᱱ ᱫᱚ ᱦᱩᱭᱩᱜ ᱠᱟᱱᱟ᱾ ᱟᱨ ᱮᱴᱟᱜ ᱠᱚ ᱡᱮᱞᱟ ᱥᱟᱛᱮ ᱦᱚᱸ ᱡᱳᱜᱟᱡᱳᱜᱽ ᱪᱟᱞᱟᱜ ᱠᱟᱱ ᱜᱮᱭᱟ᱾ ᱡᱩᱫᱤ ᱦᱟᱸᱜ ᱥᱚᱢᱵᱷᱚᱵ ᱠᱷᱟᱱ ᱫᱚ, ᱦᱚᱭᱛᱳ ᱱᱤᱛ ᱫᱷᱟᱹᱵᱤᱡ ᱛᱮ ᱠᱷᱚᱵᱚᱨ ᱵᱟᱹᱱᱩᱜᱼᱟ᱾ ᱮᱱᱛᱮ ᱨᱮᱦᱚᱸ ᱱᱚᱣᱟ ᱵᱟᱸᱠᱩᱲᱟ ᱡᱮᱞᱟ ᱨᱮᱭᱟᱜ ᱡᱟᱦᱟᱸ BCW ᱫᱚᱯᱛᱚᱨ ᱨᱮ ᱡᱟᱦᱟᱸᱭ ᱫᱚ ᱱᱚᱜᱼᱚᱭ ᱨᱟᱜᱟᱣᱱᱟ ᱢᱤᱫᱴᱟᱝ ᱡᱚᱢᱮᱞᱟ, ᱱᱚᱣᱟ ᱧᱮᱞ ᱧᱮᱞ ᱠᱟᱛᱮᱫ ᱜᱮ ᱛᱟᱭᱚᱢ ᱫᱟᱨᱟᱢ ᱟᱥ ᱢᱮᱱᱟᱜ, ᱯᱟᱹᱛᱭᱟᱹᱣ ᱢᱮᱱᱟᱜ ᱥᱮ ᱮᱴᱟᱜ ᱡᱮᱞᱟ ᱨᱮᱱ ᱯᱟᱨᱜᱟᱱᱟ ᱵᱟᱵᱟ ᱠᱚᱦᱚᱸ ᱠᱚ ᱞᱟᱹᱭ ᱮᱫᱟ ᱡᱮ ᱱᱚᱣᱟ ᱫᱚ ᱵᱟᱸᱠᱩᱲᱟ ᱡᱮᱞᱟ ᱢᱚᱛᱚ ᱫᱚ ᱪᱮᱫᱟᱜ, ᱟᱵᱚ ᱫᱚ ᱛᱟᱢᱟᱢ ᱯᱚᱥᱪᱤᱢ ᱵᱟᱝᱞᱟ ᱨᱮᱭᱟᱜ ᱡᱚᱛᱚ ᱡᱮᱞᱟ ᱨᱮᱜᱮ ᱱᱚᱣᱟ ᱰᱮᱯᱩᱴᱮᱥᱚᱱ ᱫᱚ ᱟᱵᱚ ᱵᱚᱱ ᱠᱚᱨᱟᱣ ᱟᱵᱚᱱ, ᱱᱚᱜᱼᱚ ᱱᱚᱝᱠᱟᱱᱟᱜ ᱜᱮ ᱢᱤᱫᱴᱟᱝ ᱫᱚ ᱠᱷᱚᱵᱚᱨ ᱢᱮᱱᱟᱜᱼᱟ᱾ ᱟᱪᱪᱷᱟ, ᱜᱟᱯᱟ ᱦᱟᱸᱜ ᱡᱟᱦᱟᱸ ᱢᱤᱪᱷᱤᱞ ᱟᱯᱮᱭᱟᱜ ᱢᱮᱱᱟᱜᱼᱟ, ᱰᱮᱯᱩᱴᱮᱥᱚᱱ ᱢᱮᱱᱟᱜᱼᱟ, ᱱᱚᱣᱟ ᱤᱫᱤ ᱠᱟᱛᱮ ᱢᱩᱪᱟᱹᱫ ᱠᱟᱛᱷᱟ ᱪᱮᱫ ᱵᱤᱱ ᱢᱮᱛᱟ ᱠᱚᱣᱟ ᱦᱚᱲ ᱠᱚ, ᱪᱮ ᱥᱚᱨᱠᱟᱨ ᱪᱮᱫ ᱵᱤᱱ ᱢᱮᱛᱟᱭᱟ? ᱦᱮᱸ, ᱱᱚᱣᱟ ᱫᱚ ᱡᱮᱢᱚᱱ ᱜᱟᱯᱟ ᱨᱮᱱᱟᱜ ᱰᱮᱯᱩᱴᱮᱥᱚᱱ ᱡᱟᱦᱟᱸ, ᱱᱚᱣᱟ ᱫᱚ ᱡᱟᱦᱟᱸ ᱛᱤᱱᱟᱹᱜ ᱦᱳᱥᱴᱮᱞᱟᱨ ᱯᱟᱹᱴᱷᱩᱣᱟᱹ ᱢᱟᱹᱭ ᱛᱟᱠᱚ ᱱᱩᱠᱩ ᱠᱚ ᱥᱮᱞᱮᱫᱚᱜ ᱠᱟᱱᱟ, ᱩᱱᱠᱩ ᱨᱮᱱ ᱜᱚ-ᱵᱟᱵᱟ ᱠᱚᱠᱚ ᱥᱮᱞᱮᱫᱚᱜ ᱠᱟᱱᱟ ᱠᱚ, ᱟᱨ ᱫᱤᱥᱚᱢ ᱨᱮᱱ ᱦᱚᱲ ᱠᱚ ᱥᱮᱞᱮᱫᱚᱜ ᱠᱟᱱᱟ ᱠᱚ, ᱯᱟᱨᱜᱟᱱᱟ ᱢᱚᱦᱚᱞ ᱨᱮᱱ ᱠᱚ ᱥᱮᱞᱮᱫᱚᱜ ᱠᱟᱱᱟ, ᱮᱴᱟᱜ ᱮᱴᱟᱜ ᱜᱚᱱᱚᱴᱷᱚᱱ ᱠᱚ ᱱᱩᱠᱩ ᱠᱚᱦᱚᱸ ᱠᱚ ᱥᱮᱞᱮᱫᱚᱜ ᱠᱟᱱᱟ᱾ ᱟᱨ ᱤᱧᱟᱹᱜ ᱢᱮᱱ ᱛᱮᱱᱟᱜ ᱫᱚ ᱱᱤᱭᱟᱹ ᱜᱮ ᱡᱮ ᱵᱤᱥᱮᱥ ᱠᱚᱨᱮ ᱵᱟᱸᱠᱩᱲᱟ ᱡᱮᱞᱟ ᱨᱮᱱ ᱟᱯᱟᱢᱚᱨ ᱡᱚᱱᱚᱜᱚᱱ ᱡᱟᱦᱟᱸᱭ ᱫᱚ SC, ST ᱜᱟᱛᱟᱠ ᱨᱮᱱ ᱠᱟᱱᱟ ᱵᱚᱱ, ᱛᱟᱛᱮ ᱯᱟᱹᱴᱷᱩᱣᱟᱹ ᱠᱚ ᱦᱩᱭᱩᱜ, ᱮᱴᱟᱜ ᱱᱚᱠᱨᱤ ᱪᱟᱹᱠᱨᱤ ᱠᱚ ᱠᱚᱨᱟᱣ, ᱛᱟᱛᱮ ᱠᱚ ᱢᱟᱪᱮᱫᱚᱜ, ᱡᱚᱛᱚ ᱜᱮᱠᱚ ᱥᱮᱞᱮᱫᱚᱜ ᱢᱟ᱾ ᱱᱚᱣᱟ ᱜᱮ ᱤᱧ ᱵᱟᱸᱠᱩᱲᱟ ᱥᱚᱫᱚᱨ ᱛᱚᱞᱞᱟᱴ ᱯᱟᱨᱜᱟᱱᱟ ᱯᱟᱥᱴᱟ ᱠᱷᱚᱱ ᱤᱧ ᱱᱚᱣᱟᱧ ᱱᱮᱦᱚᱨᱟᱜ ᱠᱟᱱᱟ᱾ ᱟᱨ ᱥᱚᱨᱠᱟᱨ ᱦᱚᱸ ᱤᱧ ᱱᱚᱣᱟ ᱵᱤᱥᱮᱥ ᱠᱚᱨᱮ ᱱᱚᱣᱟ ᱥᱳᱥᱟᱞ ᱢᱤᱰᱤᱭᱟ ᱪᱮᱱᱮᱞ ᱡᱟᱦᱟᱸ ᱟᱯᱮᱭᱟᱜ, ᱱᱚᱣᱟ ᱪᱮᱱᱮᱞ ᱢᱟᱫᱽᱫᱷᱚᱢ ᱛᱮ ᱤᱧ ᱢᱮᱛᱟᱭ ᱠᱟᱱᱟ ᱡᱮ ᱜᱟᱯᱟᱱᱟᱜ ᱡᱟᱦᱟᱸ ᱰᱮᱯᱩᱴᱮᱥᱚᱱ, ᱱᱚᱣᱟ ᱫᱚ ᱟᱹᱰᱤ ᱜᱮ ᱵᱤᱢᱟᱛᱨᱚ ᱥᱩᱞᱚᱵᱷ ᱠᱟᱱ ᱜᱮᱭᱟ᱾ ᱠᱟᱨᱚᱱ ᱱᱚᱣᱟ ᱫᱤᱥᱚᱢ ᱨᱮᱱ ᱡᱚᱛᱚ ᱜᱮ ᱱᱟᱜᱚᱨᱤᱠ ᱠᱟᱱᱟ ᱵᱚᱱ, ᱡᱚᱛᱚ ᱜᱮ ᱡᱟᱹᱛ ᱠᱟᱱᱟ ᱵᱚᱱ, ᱡᱚᱛᱚ ᱦᱚᱲ ᱢᱳᱣᱞᱤᱠ ᱚᱫᱷᱤᱠᱟᱨ ᱢᱮᱱᱟᱜᱼᱟ, ᱡᱚᱛᱚ ᱦᱚᱲᱟᱜ ᱵᱷᱟᱠᱨᱟ ᱡᱳᱲᱳ ᱦᱚᱸ ᱢᱮᱱᱟᱜᱼᱟ᱾ ᱛᱚ ᱡᱚᱛᱚ ᱦᱚᱲ ᱜᱮ ᱵᱷᱟᱠᱨᱟ ᱡᱳᱲᱳ ᱠᱚ ᱧᱟᱢ ᱮᱫᱟ ᱠᱚ᱾ ᱡᱟᱦᱟᱸᱭ ᱫᱚ SC ᱠᱚᱠᱚ ᱧᱟᱢ ᱮᱫᱟ, OBC ᱠᱚᱠᱚ ᱧᱟᱢ ᱮᱫᱟ, ᱡᱮᱱᱟᱨᱮᱞ ᱠᱟᱥᱴ ᱠᱚᱠᱚ ᱧᱟᱢ ᱮᱫᱟ, ᱟᱨ ᱟᱹᱫᱤᱵᱟᱹᱥᱤ ᱠᱚᱫᱚ ᱪᱮᱫᱟᱜ ᱵᱟᱠᱚ ᱧᱟᱢᱟ? ᱟᱹᱫᱤᱵᱟᱹᱥᱤ ᱠᱚ ᱜᱟᱯᱟᱱᱟᱜ ᱡᱟᱦᱟᱸ ᱟᱹᱫᱤᱵᱟᱹᱥᱤ ᱦᱳᱥᱴᱮᱞᱟᱨ ᱠᱚ ᱜᱤᱫᱽᱨᱟᱹ ᱡᱟᱦᱟᱸ ᱛᱤᱱᱟᱹᱜ ᱢᱮᱱᱟᱜ ᱠᱚᱣᱟ, ᱥᱮ ᱫᱤᱥᱚᱢ ᱦᱚᱲᱟᱜ ᱜᱚᱲᱚ ᱛᱮ ᱜᱟᱯᱟ ᱡᱟᱦᱟᱸ ᱚᱱᱟ ᱰᱮᱯᱩᱴᱮᱥᱚᱱ ᱦᱩᱭᱩᱜᱼᱟ BCW ᱫᱚᱯᱛᱚᱨ ᱨᱮ, ᱱᱚᱣᱟ ᱫᱚ ᱚᱱᱤᱨᱫᱤᱥᱴᱚ ᱠᱟᱞᱮᱨ ᱡᱚᱱᱱᱚ ᱰᱮᱯᱩᱴᱮᱥᱚᱱ ᱠᱟᱱᱟ᱾ ᱛᱤᱱ ᱵᱷᱳᱨ ᱥᱚᱨᱠᱟᱨ ᱱᱩᱠᱩ ᱦᱳᱥᱴᱮᱞᱟᱨ ᱜᱤᱫᱽᱨᱟᱹᱣᱟᱜ ᱮᱠᱟᱣᱩᱱᱴ ᱨᱮ ᱴᱟᱠᱟ ᱵᱟᱭ ᱴᱨᱟᱱᱥᱯᱷᱟᱨ ᱮᱫᱟ, ᱵᱟᱭ ᱡᱚᱢᱟᱭᱮᱫᱟ, ᱩᱱ ᱵᱷᱳᱨ ᱜᱟᱯᱟᱱᱟᱜ ᱱᱚᱜᱼᱚ ᱱᱚᱣᱟ ᱥᱟᱬᱟᱥᱤ ᱚᱵᱷᱤᱡᱟᱱ ᱡᱟᱦᱟᱸ ᱫᱚ, ᱱᱚᱣᱟ ᱫᱚ ᱠᱚᱨᱟᱣ ᱦᱩᱭᱩᱜᱼᱟ᱾ ᱟᱨ ᱥᱚᱨᱠᱟᱨ ᱫᱚ ᱱᱚᱣᱟ ᱞᱮᱠᱟ ᱛᱮᱜᱮ ᱢᱮᱱ ᱦᱩᱭᱩᱜ ᱠᱟᱱᱟ ᱡᱮ ᱟᱨᱦᱚᱸ ᱱᱚᱜᱼᱚᱭ ᱡᱮ ᱜᱟᱯᱟ ᱫᱚ ᱦᱚᱭᱛᱳ ᱥᱩᱛᱨᱚᱯᱟᱛ ᱦᱩᱭᱩᱜ ᱠᱟᱱᱟ ᱵᱟᱸᱠᱩᱲᱟ BCW ᱫᱚᱯᱛᱚᱨ ᱨᱮ, ᱮᱨᱯᱚᱨ ᱫᱚ ᱱᱚᱜᱼᱚ ᱱᱚᱣᱟ ᱨᱮᱭᱟᱜ ᱢᱤᱫᱴᱟᱝ ᱮᱞᱟᱝ ᱥᱮ ᱱᱚᱣᱟ ᱨᱮᱭᱟᱜ ᱢᱤᱫᱴᱟᱝ ᱵᱚᱦᱤᱯᱨᱚᱠᱟᱥ ᱫᱚ ᱱᱚᱣᱟ ᱵᱟᱸᱠᱩᱲᱟ ᱡᱮᱞᱟ ᱥᱟᱶ ᱥᱟᱶᱛᱮ ᱮᱴᱟᱜ ᱡᱮᱞᱟ ᱨᱮᱦᱚᱸ ᱯᱟᱥᱱᱟᱜᱼᱟ᱾ ᱟᱨ ᱱᱚᱣᱟ ᱫᱚ ᱞᱟᱜᱟᱛᱟᱨ ᱜᱮ ᱛᱚᱸᱜᱮ ᱛᱟᱦᱮᱱᱟ ᱛᱤᱱ ᱵᱷᱳᱨ ᱱᱩᱠᱩ ᱟᱵᱚᱨᱮᱱ ᱥᱟᱱᱛᱟᱲ ᱥᱮ ᱟᱹᱫᱤᱵᱟᱹᱥᱤ ᱯᱟᱹᱴᱷᱩᱣᱟᱹ ᱠᱚ ᱴᱟᱠᱟ ᱵᱟᱠᱚ ᱧᱟᱢᱟ, ᱥᱮ ᱟᱨᱚ ᱚᱱᱟ ᱵᱟᱫ ᱫᱤᱭᱮ ᱦᱚᱸ ᱡᱟᱦᱟᱸ ᱫᱚ ᱡᱮ ᱦᱳᱥᱴᱮᱞ ᱨᱩᱢ ᱵᱮᱨᱮᱫ ᱦᱩᱭᱩᱜᱼᱟ, ᱵᱮᱱᱟᱣ ᱦᱩᱭᱩᱜᱼᱟ ᱱᱟᱣᱟᱱᱟᱜ, ᱛᱟᱨᱯᱚᱨᱮ ᱢᱟᱨᱮᱭᱟᱜ ᱡᱟᱦᱟᱸ ᱦᱳᱥᱴᱮᱞ ᱨᱩᱢ ᱢᱮᱱᱟᱜᱼᱟ ᱱᱚᱣᱟ ᱠᱚ ᱥᱚᱝᱥᱠᱟᱨ ᱦᱩᱭᱩᱜᱼᱟ, ᱟᱨ ᱡᱟᱦᱟᱸ ᱫᱚ ᱳᱭᱮᱥᱤᱥ ᱢᱟᱫᱽᱫᱷᱚᱢ ᱛᱮ ᱡᱟᱦᱟᱸ ᱯᱳᱨᱴᱮᱞ ᱢᱮᱱᱟᱜᱼᱟ ᱱᱚᱣᱟ ᱴᱷᱤᱠ ᱴᱷᱟᱠ ᱯᱨᱚᱛᱷᱚᱢ ᱨᱮᱜᱮ ᱠᱚ ᱠᱚᱢᱯᱞᱤᱴ ᱢᱟ ᱟᱨ ᱠᱚ ᱠᱷᱩᱞᱟᱹᱣ ᱢᱟ, ᱱᱚᱜᱼᱚ ᱱᱟ ᱠᱚ ᱟᱱᱟᱴ ᱢᱮᱱᱟᱜᱼᱟ᱾ ᱚᱱᱟ ᱵᱟᱠᱷᱨᱟ ᱛᱮ ᱱᱚᱜᱼᱚᱭ ᱡᱮ ᱯᱨᱚᱛᱛᱮᱠ ᱪᱟᱸᱫᱚ ᱜᱮ ᱥᱠᱩᱞ ᱜᱨᱮᱱᱴ ᱱᱩᱠᱩ ᱦᱳᱥᱴᱮᱞᱟᱨ ᱠᱚᱠᱚ ᱧᱟᱢ ᱢᱟ, ᱱᱚᱜᱼᱚ ᱱᱟ ᱠᱚ ᱫᱟᱹᱵᱤ ᱢᱮᱱᱟᱜᱼᱟ᱾ ᱟᱵᱚᱣᱟᱜ ᱴᱨᱟᱭᱵᱮᱞ ᱰᱤᱯᱟᱨᱴᱢᱮᱱᱴ ᱯᱩᱨᱟᱹᱴᱟᱭ ᱜᱮ ᱟᱞᱟᱫᱟᱜ ᱢᱟ, ᱮᱴᱟᱜ ᱥᱟᱶᱛᱮ ᱟᱞᱚ ᱛᱟᱦᱮᱱ ᱢᱟ᱾ ᱱᱚᱜᱼᱚ ᱱᱟ ᱠᱚ ᱵᱟᱠᱷᱨᱟ ᱛᱮ ᱡᱟᱦᱟᱸᱭ ᱱᱚᱜᱼᱚᱭ ᱡᱚᱞ ᱡᱚᱱᱛᱚ ᱥᱚᱢᱚᱥᱥᱟ ᱢᱮᱱᱟᱜᱼᱟ, ᱟᱨ ᱦᱳᱥᱴᱮᱞ ᱮᱴᱟᱪ ᱡᱟᱦᱟᱸ ᱛᱤᱱᱟᱹᱜ ᱥᱠᱩᱞ ᱮᱴᱟᱪ ᱦᱳᱥᱴᱮᱞ ᱠᱚ ᱢᱮᱱᱟᱜᱼᱟ, ᱱᱚᱣᱟ ᱨᱮᱦᱚᱸ ᱥᱩᱯᱟᱨ ᱠᱚᱠᱚ ᱱᱤᱭᱳᱜᱚᱜ ᱢᱟ, ᱠᱩᱠᱟᱨ ᱠᱚᱠᱚ ᱱᱤᱭᱳᱜᱚᱜ ᱢᱟ, ᱴᱤᱭᱩᱴᱟᱨ ᱠᱚᱠᱚ ᱱᱤᱭᱳᱜᱚᱜ ᱢᱟ, ᱱᱩᱠᱩ ᱦᱚᱸ ᱥᱟᱢᱟᱱᱱᱤᱠ ᱠᱚ ᱮᱢᱟ ᱠᱚᱢᱟ᱾ ᱱᱚᱣᱟ ᱛᱤᱱ ᱵᱷᱳᱨ ᱥᱚᱨᱠᱟᱨ ᱵᱟᱭ ᱵᱟᱛᱟᱣ ᱮᱫᱟ, ᱩᱱ ᱵᱷᱳᱨ ᱜᱮ ᱱᱚᱣᱟ ᱜᱟᱯᱟᱱᱟᱜ ᱡᱟᱦᱟᱸ ᱰᱮᱯᱩᱴᱮᱥᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ, ᱚᱱᱟ ᱫᱚ ᱯᱩᱨᱟᱹᱴᱟᱭ ᱜᱮ ᱞᱟᱜᱟᱛᱟᱨ ᱜᱮ ᱛᱚᱸᱜᱮ ᱛᱟᱦᱮᱱᱟ᱾ ᱱᱚᱣᱟ ᱞᱮᱠᱟᱛᱮ ᱥᱚᱨᱠᱟᱨ ᱦᱚᱸ ᱱᱚᱣᱟ ᱢᱤᱰᱤᱭᱟ ᱢᱟᱫᱽᱫᱷᱚᱢ ᱛᱮ ᱵᱩᱡᱽ ᱠᱟᱜ ᱢᱟ ᱡᱮ ᱥᱟᱱᱛᱟᱲ ᱠᱚ ᱫᱚ ᱱᱚᱜᱼᱚᱭ ᱨᱚᱰᱚᱡ ᱠᱚᱪᱞᱚᱱ ᱱᱚᱣᱟ ᱫᱚ ᱵᱟᱝ ᱴᱷᱤᱠᱚᱜᱼᱟ᱾ ᱛᱟᱦᱚᱞᱮ ᱠᱷᱟᱱ ᱫᱚ ᱱᱚᱣᱟ ᱡᱩᱫᱤ ᱨᱚᱰᱚᱡ ᱠᱚᱪᱞᱚᱱ ᱡᱩᱫᱤ ᱥᱚᱨᱠᱟᱨ ᱨᱮ ᱛᱚᱸᱜᱮ ᱫᱚᱦᱚᱭᱟ ᱯᱚᱥᱪᱤᱢ ᱵᱟᱝᱞᱟ ᱥᱚᱨᱠᱟᱨ ᱨᱮ, ᱛᱟᱦᱚᱞᱮ ᱠᱷᱟᱱ ᱫᱚ ᱟᱨᱚ ᱯᱚᱨᱚᱵᱚᱨᱛᱤ ᱠᱷᱮᱛᱨᱚ ᱨᱮᱫᱚ ᱯᱩᱨᱟᱹᱴᱟᱭ ᱜᱮ ᱵᱨᱤᱦᱚᱛᱛᱚᱨ ᱟᱱᱫᱳᱞᱚᱱ ᱨᱮ ᱱᱚᱰᱮ ᱯᱟᱨᱜᱟᱱᱟ ᱢᱚᱦᱚᱞ ᱯᱟᱦᱴᱟ ᱠᱷᱚᱱ ᱥᱟᱹᱦᱤ ᱡᱩᱦᱤ ᱦᱩᱭᱩᱜᱼᱟ, ᱡᱟᱦᱟᱸ ᱫᱚ ᱚᱱᱟ ᱨᱮᱭᱟᱜ ᱡᱚᱵᱟᱵᱫᱤᱦᱤ ᱥᱮ ᱚᱱᱟ ᱨᱮᱭᱟᱜ ᱡᱩᱫᱤ ᱡᱟᱦᱟᱱᱟᱜ ᱵᱟᱹᱲᱤᱡ ᱚᱨᱥᱚᱝ ᱦᱩᱭᱩᱜᱼᱟ, ᱛᱟᱛᱮ ᱚᱱᱟ ᱫᱚ ᱥᱚᱨᱠᱟᱨ ᱜᱮ ᱫᱟᱭᱤ ᱛᱟᱦᱮᱱᱟ᱾ ᱱᱚᱣᱟ ᱜᱮ ᱤᱧ ᱫᱩᱧ ᱢᱮᱱᱫᱟ᱾